ᱠᱟᱹᱢᱤ ᱫᱷᱟᱱᱫᱟ ᱢᱟᱛᱟᱢ ᱪᱮᱫ ᱦᱚᱸ ᱵᱟᱹᱱᱩᱜᱼᱟ᱾ ᱥᱮᱛᱟᱜ ᱵᱮᱨᱮᱫ ᱠᱟᱱ ᱥᱮ ᱨᱤᱞᱥ ᱜᱮᱢ ᱵᱮᱱᱟᱣᱟ᱾ ᱦᱤᱨᱳᱢ ᱵᱮᱱᱟᱜ ᱠᱟᱱᱟ᱾ गजब बेइज्जती है। ᱡᱚᱦᱟᱨ ᱜᱮ ᱜᱟᱛᱮ ᱠᱚ, ᱟᱢᱮᱢ ᱵᱩᱡᱷᱟᱹᱣ ᱫᱟᱲᱮᱭᱟᱜ ᱠᱟᱱ ᱜᱮᱭᱟ ᱱᱤᱭᱟᱹ ᱫᱷᱟᱹᱨᱛᱤ ᱨᱮ ᱟᱵᱚ ᱢᱟᱱᱣᱟ ᱥᱟᱱᱟᱢ ᱦᱚᱲ ᱡᱚᱱᱚᱢ ᱵᱚᱱ ᱦᱟᱛᱟᱣ ᱠᱟᱫᱟ᱾ ᱱᱤᱭᱟᱹ ᱫᱷᱟᱹᱨᱛᱤ ᱨᱮᱜᱮ ᱟᱭᱢᱟ ᱨᱚᱠᱚᱢ ᱢᱟᱱᱣᱟ ᱢᱮᱱᱟᱜ ᱵᱚᱱᱟ, ᱟᱨ ᱱᱤᱭᱟᱹ ᱫᱷᱟᱹᱨᱛᱤ ᱨᱮᱜᱮ ᱩᱱᱠᱩ ᱢᱟᱱᱣᱟ ᱜᱮ ᱟᱹᱰᱤ ᱥᱮᱫᱟᱭ ᱠᱷᱚᱱᱟᱜ ᱟᱹᱰᱤ ᱡᱟᱹᱥᱛᱤ ᱠᱚ ᱢᱮᱦᱱᱚᱛ ᱛᱟᱦᱮᱱᱟ, ᱟᱨ ᱡᱟᱦᱟᱸᱭᱴᱟᱜ ᱢᱟᱱᱣᱟ ᱜᱮ ᱟᱹᱰᱤ ᱡᱟᱹᱥᱛᱤ ᱢᱮᱦᱱᱚᱛ ᱠᱟᱫᱟ, ᱩᱱᱤ ᱫᱚ ᱟᱹᱰᱤ ᱡᱟᱹᱥᱛᱤ ᱜᱮ ᱦᱟᱭᱞᱟᱭᱤᱴ ᱠᱟᱱᱟ᱾ मैं झुकेगा नहीं। ᱱᱚᱝᱠᱟ ᱜᱮ ᱢᱤᱫᱴᱮᱱ ᱢᱟᱱᱣᱟ, ᱡᱟᱦᱟᱸᱭ ᱫᱚ ᱵᱟᱵᱞᱩ ᱧᱩᱛᱩᱢᱟᱱ ᱠᱚᱲᱟ, ᱟᱭᱟᱜ ᱡᱤᱵᱚᱱ ᱨᱮ ᱪᱮᱫ ᱠᱷᱣᱟᱭᱤᱥ ᱜᱮ ᱵᱟᱝ ᱛᱟᱦᱮᱸ ᱠᱟᱱ ᱛᱟᱭᱟ᱾ ᱱᱚᱝᱠᱟ ᱫᱚ ᱡᱟᱦᱤᱨ ᱥᱤ ᱵᱟᱛ ᱠᱟᱱᱟ, ᱟᱢᱮᱢ ᱵᱩᱡᱷᱟᱹᱣᱟ ᱠᱤ ᱱᱩᱭ ᱵᱟᱵᱞᱩ ᱵᱟᱥᱠᱮ ᱯᱷᱮᱢᱟᱥ ᱱᱟ ᱪᱤᱠᱟᱛᱮ? ᱪᱤᱠᱟᱛᱮ ᱯᱩᱨᱟᱹ ᱫᱤᱥᱚᱢ ᱨᱮᱱ ᱦᱚᱲ ᱠᱚ ᱵᱟᱲᱟᱭᱮᱭᱟ? ᱪᱤᱠᱟᱛᱮ ᱩᱱᱟᱹᱜ ᱯᱚᱭᱥᱟ ᱴᱟᱠᱟ ᱯᱷᱮᱱ ᱯᱷᱚᱞᱳᱭᱤᱝ ᱮ ᱵᱮᱱᱟᱣ ᱠᱮᱫ ᱠᱚᱣᱟ? ᱟᱨ ᱵᱟᱵᱞᱩ ᱵᱟᱥᱠᱮᱭᱟᱜ ᱚᱲᱟᱜ ᱫᱚ ᱚᱠᱟᱨᱮ ᱛᱟᱭ? ᱟᱨ ᱱᱩᱭ ᱫᱚ ᱛᱤᱱᱟᱹᱜ ᱮ ᱚᱞᱚᱜ ᱯᱟᱲᱦᱟᱣ ᱠᱟᱱᱟ? ᱢᱟᱱᱛᱷᱞᱤ ᱛᱤᱱᱟᱹᱜ ᱮ ᱠᱟᱢᱟᱣ ᱮᱫᱟ? ᱱᱤᱭᱟᱹ ᱠᱚ ᱥᱟᱱᱟᱢ ᱨᱮᱭᱟᱜ ᱠᱟᱱᱮᱠᱥᱚᱱ ᱟᱭᱟᱜ ᱢᱚᱱᱮ ᱟᱨ ᱟᱭᱟᱜ ᱚᱲᱟᱜ ᱨᱮᱭᱟᱜ ᱥᱛᱷᱤᱛᱤ ᱠᱷᱟᱹᱛᱤᱨ ᱛᱮ᱾ ᱛᱚ ᱫᱮᱞᱟ ᱵᱚᱱ ᱯᱩᱨᱟᱹ ᱵᱷᱤᱛᱨᱤ ᱫᱷᱟᱹᱵᱤᱡ ᱵᱚᱱ ᱵᱩᱡᱷᱟᱹᱣᱟ ᱵᱟᱵᱞᱩ ᱵᱟᱥᱠᱮ ᱵᱟᱨᱮ ᱛᱮ ᱛᱮᱦᱮᱧᱟᱜ ᱵᱷᱤᱰᱤᱭᱳ ᱨᱮ᱾ ᱛᱚ ᱫᱮᱞᱟ ᱵᱚᱱ ᱵᱷᱤᱰᱤᱭᱳ ᱵᱚᱱ ᱥᱩᱨᱩ ᱞᱮᱜᱮ᱾ ᱛᱮᱦᱮᱧ ᱠᱷᱚᱱ ᱠᱟᱨᱤᱵ 20-22 ᱥᱟᱞ ᱞᱟᱦᱟ ᱡᱟᱦᱟᱸᱭ ᱫᱚ ᱵᱟᱵᱞᱩ ᱧᱩᱛᱩᱢᱟᱱ ᱠᱚᱲᱟ, ᱩᱱᱤᱭᱟᱜ ᱢᱚᱱᱮ ᱨᱮ ᱥᱮ ᱟᱭᱟᱜ ᱠᱮᱨᱤᱭᱟᱨ ᱨᱮ ᱪᱮᱫ ᱵᱷᱚᱵᱤᱥᱥᱚ ᱦᱚᱸ ᱵᱟᱝ ᱛᱟᱦᱮᱸ ᱠᱟᱱ ᱛᱟᱭᱟ᱾ ᱩᱱᱤ ᱡᱮᱭᱥᱮ ᱡᱮᱭᱥᱮ ᱦᱟᱨᱟ ᱤᱫᱤᱜ ᱠᱟᱱᱟ, ᱛᱚ ᱩᱱᱤ ᱟᱠᱚ ᱚᱲᱟᱜ ᱨᱮᱭᱟᱜ ᱥᱛᱷᱤᱛᱤ ᱧᱮᱞᱛᱮ ᱟᱹᱰᱤ ᱵᱟᱹᱲᱤᱡ ᱜᱮ ᱟᱹᱭᱠᱟᱹᱣᱮᱫ ᱠᱟᱱ ᱛᱟᱦᱮᱱᱟ᱾ ᱪᱮᱫᱟᱜ ᱥᱮ ᱩᱱᱤ ᱫᱚ ᱟᱹᱰᱤ ᱨᱮᱸᱜᱮᱡ ᱱᱟᱪᱟᱨ ᱚᱲᱟᱜ ᱠᱷᱚᱱᱮ ᱵᱤᱞᱚᱝ ᱛᱟᱦᱮᱱᱟᱭ᱾ ᱩᱱᱤᱭᱟᱜ ᱢᱚᱱᱮ ᱨᱮ ᱦᱟᱨ ᱥᱚᱢᱚᱭ ᱯᱚᱭᱥᱟ ᱨᱮᱭᱟᱜ ᱜᱮ ᱥᱚᱪᱟᱣ ᱦᱮᱡ ᱟᱭ ᱠᱟᱱ ᱛᱟᱦᱮᱱᱟ᱾ ᱟᱨ ᱩᱱᱤ ᱢᱚᱱᱮ ᱨᱮᱭ ᱦᱩᱫᱤᱥᱮᱫ ᱠᱟᱱ ᱛᱟᱦᱮᱱᱟ, ᱤᱧ ᱨᱮᱱ ᱜᱚ ᱛᱟᱹᱠᱤᱱ, ᱵᱟᱵᱟ ᱛᱟᱹᱠᱤᱱ ᱡᱟᱦᱟᱸ ᱛᱤᱱᱟᱹᱜ ᱱᱤᱛᱚᱜ ᱠᱤᱱ ᱠᱚᱥᱴᱚ ᱠᱟᱱᱟ, ᱱᱚᱝᱠᱟ ᱫᱚ ᱡᱮᱥᱮ ᱤᱧᱟᱹᱜ ᱞᱟᱭᱤᱯᱷ ᱨᱮᱫᱚ ᱠᱚᱥᱴᱚ ᱫᱚ ᱵᱟᱝ ᱦᱤᱡᱩᱜ ᱛᱤᱧ᱾ ᱟᱨ ᱱᱤᱭᱟᱹ ᱠᱚ ᱢᱚᱱᱮ ᱠᱟᱛᱮ ᱜᱮ ᱩᱱᱤ ᱵᱟᱵᱞᱩ ᱵᱟᱥᱠᱮ ᱫᱚ ᱞᱟᱦᱟ ᱥᱮᱫ ᱮ ᱛᱟᱲᱟᱢ ᱠᱮᱫᱟᱭ᱾ ᱵᱟᱵᱞᱩ ᱵᱟᱥᱠᱮᱭᱟᱜ ᱚᱲᱟᱜ ᱫᱚ ᱦᱩᱭᱩᱜ ᱠᱟᱱ ᱛᱟᱭᱟ ᱫᱷᱟᱱᱵᱟᱫᱽ ᱡᱮᱞᱟ ᱴᱩᱱᱰᱤ ᱨᱮ᱾ ᱟᱠᱚ ᱚᱲᱟᱜ ᱨᱮᱫᱚ ᱵᱟᱵᱞᱩ ᱵᱟᱥᱠᱮ ᱟᱡ ᱟᱨ ᱟᱡ ᱜᱚᱜᱚ ᱟᱡ ᱵᱟᱵᱟ ᱠᱟᱹᱴᱤᱡ ᱢᱟᱨᱟᱝ ᱯᱷᱮᱢᱤᱞᱤ ᱛᱟᱦᱮᱸ ᱠᱟᱱ ᱛᱟᱠᱚᱣᱟ᱾ ᱢᱮᱱᱠᱷᱟᱱ ᱟᱡ ᱵᱟᱵᱟ ᱫᱚ 2016 ᱨᱮ ᱵᱚᱸᱜᱟ ᱛᱟᱞᱟᱭᱮᱱᱟ᱾ ᱟᱨ ᱱᱤᱛᱚᱜ ᱫᱚ ᱵᱟᱵᱞᱩ ᱵᱟᱥᱠᱮ ᱟᱨ ᱟᱡ ᱜᱚᱜᱚ, ᱡᱟᱦᱟᱸᱭ ᱫᱚ ᱡᱚᱱᱚᱢ ᱜᱚᱜᱚ, ᱩᱱᱠᱤᱱ ᱱᱤᱛ ᱫᱚ ᱟᱹᱠᱤᱱ ᱵᱟᱨ ᱦᱚᱲ ᱜᱮ ᱢᱮᱱᱟᱜ ᱠᱤᱱᱟ᱾ ᱩᱱᱠᱤᱱᱟᱜ ᱯᱷᱮᱢᱤᱞᱤ ᱫᱚ ᱟᱹᱰᱤ ᱠᱟᱹᱴᱤᱡ ᱜᱮᱛᱟ ᱠᱤᱱᱟ᱾ ᱟᱨ ᱱᱩᱭᱟᱜ ᱠᱣᱟᱞᱤᱯᱷᱤᱠᱮᱥᱚᱱ ᱫᱚ ᱢᱤᱰᱤᱞ ᱥᱠᱩᱞ ᱫᱷᱟᱹᱵᱤᱡ ᱜᱮ ᱦᱩᱭ ᱠᱟᱱ ᱛᱟᱭᱟ᱾ ᱪᱮᱫᱟᱜ ᱥᱮ ᱚᱲᱟᱜ ᱟᱹᱰᱤ ᱡᱟᱹᱥᱛᱤ ᱫᱚᱭᱱᱤᱭ ᱥᱛᱷᱤᱛᱤ ᱨᱮ ᱛᱟᱦᱮᱸ ᱠᱟᱱ ᱛᱟᱠᱚᱣᱟ᱾ ᱚᱱᱟ ᱠᱷᱟᱹᱛᱤᱨ ᱛᱮ ᱵᱟᱵᱞᱩ ᱵᱟᱥᱠᱮ ᱫᱚ ᱥᱟᱹᱦᱤ ᱥᱤᱠᱪᱷᱟ ᱵᱟᱭ ᱧᱟᱢ ᱞᱮᱫᱟ᱾ ᱥᱟᱹᱦᱤ ᱛᱮ ᱯᱟᱨᱣᱟᱨᱤᱥ ᱵᱟᱝ ᱦᱩᱭ ᱞᱮᱱ ᱛᱟᱭᱟ, ᱥᱟᱹᱦᱤ ᱛᱮ ᱵᱟᱭ ᱯᱟᱲᱦᱟᱣ ᱫᱟᱲᱮᱭᱟᱫᱟ᱾ ᱱᱩᱭ ᱫᱚ 4 ᱥᱟᱞ ᱜᱩᱯᱤ ᱜᱩᱯᱤ ᱛᱮ ᱵᱟᱡᱮ ᱦᱚᱲ ᱴᱷᱮᱱ ᱢᱩᱱᱤᱥ ᱛᱟᱦᱮᱸ ᱠᱟᱛᱮ ᱮ ᱦᱟᱨᱟ ᱵᱩᱨᱩᱭᱮᱱᱟ᱾ ᱟᱨ ᱡᱚᱠᱷᱚᱱᱮ ᱦᱟᱨᱟᱭᱮᱱᱟ, ᱥᱮᱬᱟᱭᱮᱱᱟᱭ, ᱛᱚ ᱱᱩᱭ ᱫᱚ ᱵᱟᱦᱨᱮ ᱠᱟᱹᱢᱤ, ᱡᱟᱦᱟᱸ ᱫᱚ ᱚᱲᱟᱜ ᱠᱷᱚᱱ ᱵᱟᱦᱨᱮ ᱠᱟᱹᱢᱤ, ᱢᱚᱡᱽᱫᱩᱨ ᱠᱟᱹᱢᱤ ᱪᱟᱞᱟᱜ ᱠᱟᱱ ᱛᱟᱦᱮᱱᱟ᱾ ᱟᱨ ᱢᱚᱡᱽᱫᱩᱨ ᱠᱟᱹᱢᱤ ᱥᱮᱱ ᱠᱟᱛᱮ ᱚᱱᱛᱮ ᱠᱷᱚᱱ ᱯᱚᱭᱥᱟᱭ ᱟᱨᱡᱟᱣᱮᱫ ᱠᱟᱱ ᱛᱟᱦᱮᱱᱟ ᱟᱨ ᱟᱹᱠᱤᱱᱟᱜ ᱚᱲᱟᱜ ᱫᱩᱣᱟᱹᱨ ᱜᱚᱨᱯᱚᱨᱱᱟᱭ ᱪᱟᱞᱟᱣᱮᱫ ᱠᱟᱱ ᱛᱟᱦᱮᱱᱟ᱾ ᱢᱮᱱᱠᱷᱟᱱ ᱵᱚᱭᱦᱟ, ᱟᱯᱮ ᱯᱮ ᱵᱟᱲᱟᱭ ᱜᱮᱭᱟ, ᱡᱚᱠᱷᱚᱱ ᱡᱟᱦᱟᱸᱭ ᱨᱮᱱ ᱜᱚ ᱛᱟᱠᱚ ᱥᱮ ᱵᱟᱵᱟ ᱛᱟᱠᱚ ᱡᱚᱠᱷᱚᱱ ᱠᱚ ᱵᱚᱸᱜᱟ ᱛᱟᱞᱟᱜ ᱠᱟᱱ ᱛᱟᱠᱚᱣᱟ, ᱛᱚ ᱩᱱ ᱜᱷᱟᱹᱲᱤᱡ ᱟᱠᱚ ᱚᱲᱟᱜ ᱨᱮᱭᱟᱜ ᱥᱮ ᱟᱠᱚᱣᱟᱜ ᱯᱚᱨᱤᱵᱟᱨ ᱨᱮᱭᱟᱜ ᱟᱹᱰᱤ ᱞᱟᱹᱴᱩ ᱵᱳᱡᱽ ᱩᱱᱠᱩ ᱴᱷᱮᱱ ᱦᱤᱡᱩᱜ ᱠᱟᱱᱟ᱾ ᱚᱱᱠᱟ ᱞᱮᱠᱟ ᱜᱮ ᱵᱟᱵᱞᱩ ᱵᱟᱥᱠᱮ ᱴᱷᱮᱱ ᱦᱚᱸ ᱟᱹᱰᱤ ᱞᱟᱹᱴᱩ ᱵᱳᱡᱽ ᱛᱟᱦᱮᱸ ᱠᱟᱱ ᱛᱟᱭ ᱞᱮᱠᱟᱛᱮ ᱩᱱᱤ ᱦᱟᱨ ᱥᱚᱢᱚᱭ ᱯᱚᱭᱥᱟ ᱨᱮᱭᱟᱜ ᱜᱮ ᱦᱩᱫᱤᱥᱮᱫ ᱠᱟᱱ ᱛᱟᱦᱮᱱᱟ ᱠᱤ ᱤᱧ ᱚᱠᱟ ᱥᱮᱫ ᱠᱷᱚᱱ ᱯᱚᱭᱥᱟᱧ ᱠᱟᱢᱟᱣᱟ, ᱚᱠᱟ ᱥᱮᱫ ᱤᱧ ᱪᱮᱫ ᱤᱧ ᱠᱟᱹᱢᱤ ᱞᱮᱠᱷᱟᱡ ᱡᱟᱹᱥᱛᱤ ᱧᱚᱜ ᱯᱚᱭᱥᱟ ᱦᱤᱡᱩᱜ ᱛᱤᱧᱟ᱾ ᱱᱚᱝᱠᱟ ᱟᱹᱰᱤ ᱜᱟᱱ ᱦᱩᱫᱤᱥ ᱦᱤᱡᱩᱜ ᱛᱟᱦᱮᱱᱟ ᱯᱚᱭᱥᱟ ᱠᱟᱢᱟᱣ ᱵᱟᱵᱚᱫ ᱛᱮ᱾ ᱡᱚᱠᱷᱚᱱ ᱵᱟᱵᱞᱩ ᱵᱟᱥᱠᱮ ᱢᱚᱡᱽᱫᱩᱨ ᱮ ᱠᱟᱹᱢᱤᱭᱮᱫ ᱠᱟᱱ ᱛᱟᱦᱮᱱᱟ, ᱛᱚᱠᱷᱚᱱ ᱠᱷᱚᱡ ᱜᱮ ᱩᱱᱤ ᱦᱩᱫᱤᱥᱮᱫ ᱠᱟᱱ ᱛᱟᱦᱮᱱᱟ, ᱤᱧ ᱦᱚᱸ ᱥᱚᱢᱚᱭᱤᱧ ᱧᱟᱢ ᱞᱮᱠᱷᱟᱱ ᱵᱷᱤᱰᱤᱭᱳᱧ ᱵᱮᱱᱟᱣᱟ᱾ ᱠᱤᱱᱛᱩ ᱠᱟᱹᱢᱤ ᱛᱩᱞᱩᱡ ᱩᱱᱤ ᱥᱚᱢᱚᱭ ᱵᱟᱭ ᱧᱟᱢᱮᱫ ᱠᱟᱱ ᱛᱟᱦᱮᱸ ᱞᱮᱠᱟᱛᱮ ᱩᱱᱤ ᱫᱚ 12 ᱜᱷᱚᱱᱴᱟᱭ ᱠᱟᱹᱢᱤᱭᱮᱫ ᱠᱟᱱ ᱛᱟᱦᱮᱱᱟ᱾ ᱛᱚ ᱠᱟᱹᱢᱤ ᱛᱩᱞᱩᱡ ᱜᱮ ᱡᱚᱠᱷᱚᱱ ᱠᱚ ᱴᱤᱯᱷᱤᱱᱚᱜ ᱠᱟᱱ ᱛᱟᱦᱮᱱᱟ, ᱩᱱ ᱥᱚᱢᱚᱭ ᱩᱱᱤ ᱫᱚ ᱵᱷᱤᱰᱤᱭᱳᱭ ᱵᱮᱱᱟᱣᱮᱫ ᱠᱟᱱ ᱛᱟᱦᱮᱱᱟ᱾ ᱩᱱᱤ ᱫᱚ ᱤᱴᱟᱹ ᱪᱮᱛᱟᱱ ᱨᱮ ᱜᱨᱤᱞ ᱨᱮ ᱢᱳᱵᱟᱭᱤᱞ ᱫᱚᱦᱚ ᱠᱟᱛᱮ ᱵᱷᱤᱰᱤᱭᱳᱭ ᱵᱮᱱᱟᱣ ᱠᱟᱫᱟ᱾ ᱟᱨ ᱱᱚᱝᱠᱟ ᱠᱟᱛᱮ ᱜᱮ ᱩᱱᱤ ᱫᱚ ᱯᱨᱚᱛᱮᱠ ᱫᱤᱱ ᱵᱷᱤᱰᱤᱭᱳᱭ ᱵᱮᱱᱟᱣᱮᱫ ᱠᱟᱱ ᱛᱟᱦᱮᱱᱟ᱾ ᱧᱮᱞ ᱢᱮ ᱵᱚᱭᱦᱟ, ᱡᱟᱦᱟᱱᱟᱜ ᱡᱤᱱᱤᱥ ᱨᱮᱜᱮ ᱡᱩᱫᱤ ᱟᱢᱮᱢ ᱢᱚᱱᱮ ᱠᱟᱫᱟ, ᱛᱚ ᱚᱱᱟ ᱨᱮᱫᱚ ᱟᱢ ᱠᱟᱹᱢᱤ ᱮᱦᱚᱵ ᱢᱮ, ᱱᱤᱥᱪᱚᱭ ᱜᱮᱭᱟ ᱚᱱᱟ ᱡᱤᱱᱤᱥᱮᱢ ᱧᱟᱢᱟ᱾ ᱚᱱᱠᱟ ᱞᱮᱠᱟ ᱜᱮ ᱡᱚᱠᱷᱚᱱ ᱵᱟᱵᱞᱩ ᱵᱟᱥᱠᱮ ᱵᱷᱤᱰᱤᱭᱳᱭ ᱵᱮᱱᱟᱣᱮᱫ ᱠᱟᱱ ᱛᱟᱦᱮᱱᱟ, ᱛᱚ ᱩᱱ ᱜᱷᱟᱹᱲᱤᱡ ᱫᱚ ᱪᱮᱫ ᱨᱮᱥᱯᱚᱱᱥ ᱦᱚᱸ ᱵᱟᱝ ᱦᱤᱡᱩᱜ ᱠᱟᱱ ᱛᱟᱭ ᱛᱟᱦᱮᱱᱟ᱾ ᱡᱚᱠᱷᱚᱱ ᱩᱱᱤ ᱟᱡᱛᱮ ᱦᱩᱫᱤᱥ ᱠᱮᱫᱟ, ᱤᱭᱩᱱᱤᱠ ᱧᱚᱜ ᱮ ᱦᱩᱫᱤᱥ ᱠᱮᱫᱟ ᱠᱤ ᱤᱧ ᱵᱷᱤᱰᱤᱭᱳᱧ ᱵᱮᱱᱟᱣᱟ, ᱛᱚ ᱤᱧ ᱜᱮ ᱜᱚᱜᱚ ᱦᱚᱲ ᱦᱚᱸᱧ ᱨᱩᱞᱟ ᱟᱨ ᱤᱧ ᱜᱮ ᱵᱟᱵᱟ ᱦᱚᱲ ᱦᱚᱸᱧ ᱨᱩᱞᱟ᱾ ᱟᱨ ᱱᱚᱝᱠᱟ ᱠᱟᱛᱮ ᱩᱱᱤ ᱵᱷᱤᱰᱤᱭᱳ ᱟᱯᱞᱳᱰ ᱮ ᱮᱦᱚᱵ ᱠᱮᱫᱟ, ᱛᱚᱠᱷᱚᱱ ᱠᱷᱚᱡ ᱜᱮ ᱯᱩᱨᱟᱹ ᱫᱤᱥᱚᱢ ᱨᱮᱱ ᱦᱚᱲ ᱫᱚᱠᱚ ᱵᱟᱲᱟᱭᱮᱭᱟ᱾ ᱚᱱᱟ ᱞᱮᱠᱟᱛᱮ ᱱᱮᱛᱟᱨ ᱦᱟᱨ ᱥᱚᱢᱚᱭ ᱰᱚᱵᱚᱞ ᱨᱳᱞ ᱵᱷᱤᱰᱤᱭᱳ ᱜᱮᱵᱚᱱ ᱧᱮᱞᱮᱫ ᱠᱟᱱ ᱛᱟᱭᱟ᱾ ᱵᱟᱵᱞᱩ ᱵᱟᱥᱠᱮ ᱟᱹᱰᱤ ᱡᱟᱹᱥᱛᱤ ᱵᱷᱤᱰᱤᱭᱳ ᱞᱟᱹᱜᱤᱫ ᱦᱚᱸᱭ ᱥᱴᱨᱟᱜᱚᱞ ᱠᱟᱫᱟ, ᱯᱷᱤᱨ ᱟᱭᱟᱜ ᱞᱟᱭᱤᱯᱷ ᱠᱮ ᱯᱨᱚᱛᱤ ᱟᱠᱚ ᱜᱷᱟᱨᱚᱸᱡᱽ ᱪᱟᱞᱟᱣ ᱞᱟᱹᱜᱤᱫ ᱦᱚᱸ ᱟᱹᱰᱤ ᱡᱟᱹᱥᱛᱤ ᱜᱮ ᱥᱴᱨᱟᱜᱚᱞ ᱠᱟᱫᱟᱭ᱾ ᱵᱟᱦᱨᱮ ᱠᱟᱹᱢᱤ ᱪᱟᱞᱟᱣ ᱠᱟᱛᱮ ᱯᱚᱭᱥᱟᱭ ᱠᱟᱢᱟᱣᱮᱫ ᱠᱟᱱ ᱛᱟᱦᱮᱱᱟ᱾ ᱢᱮᱱᱠᱷᱟᱱ ᱱᱤᱛᱚᱜ ᱫᱚ ᱚᱱᱟ ᱥᱤᱪᱩᱭᱮᱥᱚᱱ ᱫᱚ ᱵᱟᱹᱱᱩᱜ ᱛᱟᱭᱟ ᱵᱚᱭᱦᱟ᱾ ᱱᱤᱛᱟᱜ ᱥᱚᱢᱚᱭ ᱨᱮ ᱡᱩᱫᱤ ᱵᱟᱵᱞᱩ ᱵᱟᱥᱠᱮᱭᱟᱜ ᱵᱚᱱ ᱧᱮᱞ ᱞᱮᱛᱟᱭ ᱠᱷᱟᱡ, ᱤᱱᱥᱴᱟᱜᱨᱟᱢ ᱨᱮ 2.46K followers ᱢᱮᱱᱟᱜ ᱠᱚᱛᱟᱭᱟ ᱟᱨ ᱯᱷᱮᱥᱵᱩᱠ ᱨᱮ 1.53K follower ᱢᱮᱱᱟᱜ ᱠᱚᱛᱟᱭᱟ ᱟᱨ ᱭᱩᱴᱩᱵ ᱨᱮ 1.82K subscribers ᱢᱮᱱᱟᱜ ᱠᱚᱛᱟᱭᱟ᱾ ᱛᱚ ᱵᱚᱭᱦᱟ, ᱭᱩᱴᱩᱵ ᱠᱷᱚᱡ ᱩᱱᱤᱭᱟᱜ ᱞᱟᱭᱤᱯᱷ ᱟᱨᱱᱤᱝ ᱵᱚᱱ ᱧᱮᱞ ᱞᱮᱛᱟᱭ ᱜᱮ᱾ ᱯᱟᱨ ᱢᱟᱱᱛᱷ 3.4K ᱠᱷᱚᱱ 4.7K dollar ᱮ ᱠᱟᱢᱟᱣ ᱮᱫᱟ, ᱡᱟᱦᱟᱸ ᱫᱚ ᱭᱩᱴᱩᱵ ᱯᱟᱨ ᱢᱟᱱᱛᱷ ᱟᱨᱱᱤᱝ ᱠᱟᱱ ᱛᱟᱭᱟ᱾ ᱟᱨ 41 6,000 ᱠᱷᱚᱱ 6,56,000 ᱰᱚᱞᱟᱨ ᱨᱮ ᱥᱟᱞᱟᱱᱟ ᱦᱩᱭᱩᱜ ᱠᱟᱱ ᱛᱟᱭᱟ᱾ ᱛᱚ ᱵᱚᱭᱦᱟ, ᱱᱤᱭᱟᱹ ᱤᱱᱰᱤᱭᱟᱱ ᱠᱟᱨᱮᱱᱥᱤ ᱛᱮ ᱡᱩᱫᱤ ᱵᱚᱱ ᱧᱮᱞᱮᱫ ᱠᱟᱱ ᱛᱟᱭᱟ, 1,50,000 ᱠᱷᱚᱱ 2 ᱞᱟᱠᱷ ᱫᱷᱟᱹᱵᱤᱡ ᱯᱟᱨ ᱢᱟᱱᱛᱷ᱾ ᱛᱚ ᱟᱯᱮ ᱯᱮ ᱦᱩᱫᱤᱥ ᱫᱟᱲᱮᱭᱟᱜ ᱠᱟᱱ ᱜᱮᱭᱟ ᱯᱩᱨᱟᱹ ᱥᱟᱞ ᱨᱮ ᱛᱤᱱᱟᱹᱜ ᱦᱩᱭᱩᱜ ᱠᱟᱱ ᱛᱟᱭᱟ᱾ ᱡᱟᱱᱩᱣᱟᱨᱤ ᱢᱟᱹᱦᱱᱟᱹ ᱨᱮᱭᱟᱜ ᱥᱴᱮᱴᱢᱮᱱᱴ, 5/1/2025 ᱨᱮ 119 ᱠᱷᱚᱱ 5.1 ᱦᱟᱡᱟᱨ ᱰᱚᱞᱟᱨ ᱦᱩᱭ ᱠᱟᱱ ᱛᱟᱭᱟ᱾ ᱯᱷᱤᱨ 6 ᱛᱟᱹᱨᱤᱠᱷ ᱫᱚ ᱱᱤᱞ ᱜᱮᱛᱟᱭᱟ, ᱩᱱ ᱦᱤᱞᱳᱜ ᱫᱚ ᱰᱚᱞᱟᱨ ᱵᱟᱝ ᱵᱮᱱᱟᱣ ᱞᱮᱱ ᱛᱟᱭᱟ᱾ ᱯᱷᱤᱨ 7 ᱛᱟᱹᱨᱤᱠᱷ ᱦᱚᱸ ᱰᱚᱞᱟᱨ ᱵᱮᱱᱟᱣ ᱠᱟᱱ ᱛᱟᱭᱟ᱾ ᱱᱚᱝᱠᱟ ᱞᱮᱠᱟᱛᱮ 18 ᱛᱟᱹᱨᱤᱠᱷ ᱫᱷᱟᱹᱵᱤᱡ ᱨᱮᱭᱟᱜ ᱰᱚᱞᱟᱨ ᱦᱩᱭᱩᱜ ᱠᱟᱱ ᱛᱟᱭᱟ 213 ᱠᱷᱚᱱ 3.4 K dollar ᱫᱷᱟᱹᱵᱤᱡ᱾ ᱱᱚᱝᱠᱟ ᱡᱩᱫᱤ ᱯᱟᱨ ᱰᱮ ᱨᱮᱭᱟᱜ ᱥᱤᱰᱤᱭᱩᱞ ᱮᱢ ᱧᱮᱞ ᱞᱮᱛᱟᱭ ᱠᱷᱟᱡ, ᱱᱩᱭ 100 ᱰᱚᱞᱟᱨ ᱠᱷᱚᱡ ᱫᱚ ᱮᱵᱷᱨᱮᱡᱽ ᱜᱮᱛᱟᱭᱟ᱾ ᱛᱚ ᱜᱟᱛᱮ ᱠᱚ, ᱱᱤᱭᱟᱹ ᱵᱟᱵᱞᱩ ᱵᱟᱥᱠᱮᱭᱟᱜ ᱥᱴᱮᱴᱢᱮᱱᱴ ᱩᱫᱩᱜ ᱨᱮᱭᱟᱜ ᱯᱟᱨᱯᱟᱥ ᱫᱚ ᱱᱤᱭᱟᱹ ᱠᱟᱱᱟ ᱠᱤ ᱟᱢ ᱦᱚᱸ ᱵᱟᱵᱞᱩ ᱵᱟᱥᱠᱮ ᱞᱮᱠᱟ ᱵᱮᱱᱟᱜ ᱢᱮ, ᱱᱚᱝᱠᱟ ᱜᱟᱫᱷᱟ ᱫᱚ ᱟᱞᱚᱢ ᱛᱟᱦᱮᱱᱟ᱾ ᱪᱮᱫᱟᱜ ᱥᱮ ᱡᱩᱫᱤ ᱟᱢ ᱜᱟᱫᱷᱟ ᱜᱮᱢ ᱛᱟᱦᱮᱱᱟ, ᱢᱚᱱᱮ ᱠᱟᱛᱮ ᱦᱚᱸ ᱪᱮᱫ ᱦᱚᱸ ᱵᱟᱢ ᱠᱟᱹᱢᱤᱭᱟ, ᱛᱚ ᱟᱢ ᱡᱟᱦᱟᱸ ᱥᱟᱯᱱᱟᱢ ᱧᱮᱞ ᱠᱟᱫ ᱛᱟᱢᱟ, ᱚᱱᱟ ᱥᱟᱯᱱᱟ ᱮᱴᱟᱜ ᱦᱚᱲ ᱠᱚ ᱦᱟᱛᱟᱣ ᱛᱟᱢᱟ᱾ ᱤᱧ ᱫᱚ ᱚᱱᱟ ᱫᱚ ᱵᱟᱹᱧ ᱢᱮᱱᱫᱟ ᱠᱤ ᱟᱢ ᱦᱚᱸ ᱥᱳᱥᱟᱞ ᱢᱤᱰᱤᱭᱟ ᱨᱮ ᱵᱟᱵᱞᱩ ᱵᱟᱥᱠᱮ ᱞᱮᱠᱟ ᱜᱮ ᱠᱟᱹᱢᱤ ᱢᱮ, ᱵᱟᱝ᱾ ᱥᱳᱥᱟᱞ ᱢᱤᱰᱤᱭᱟ ᱠᱷᱚᱱ ᱟᱨᱦᱚᱸ ᱮᱴᱟᱜ ᱡᱟᱭᱜᱟ ᱨᱮᱦᱚᱸ ᱟᱢ ᱱᱚᱝᱠᱟᱢ ᱠᱟᱹᱢᱤ ᱫᱟᱲᱮᱭᱟᱜᱼᱟ᱾ ᱪᱟᱦᱮ ᱟᱢ ᱡᱟᱦᱟᱸᱴᱟᱜ ᱨᱮᱜᱮ ᱤᱱᱴᱟᱨᱮᱥᱴ ᱢᱮᱱᱟᱢ, ᱚᱱᱟ ᱨᱮᱜᱮ ᱟᱢ ᱠᱟᱹᱢᱤ ᱢᱮ ᱟᱨ ᱚᱱᱟ ᱨᱮᱜᱮ ᱟᱢ ᱥᱚᱢᱚᱭ ᱮᱢᱟᱣᱟᱜ ᱢᱮ᱾ ᱵᱟᱠᱤ ᱪᱟᱸᱫᱚ ᱵᱚᱸᱜᱟ ᱟᱢ ᱱᱤᱥᱪᱚᱭ ᱜᱮᱭᱟ ᱯᱷᱚᱞᱮ ᱮᱢᱟᱣᱟᱢᱟ᱾ ᱛᱚ ᱟᱢ ᱦᱚᱸ ᱤᱪᱪᱷᱟᱭ ᱢᱮ, ᱵᱟᱵᱞᱩ ᱵᱟᱥᱠᱮ ᱫᱚ ᱵᱟᱝ, ᱵᱟᱵᱞᱩ ᱵᱟᱥᱠᱮ ᱠᱷᱚᱱ ᱟᱨᱦᱚᱸ ᱤᱭᱩᱱᱤᱠ ᱵᱮᱱᱟᱜ ᱢᱮ, ᱟᱢ ᱦᱚᱸ ᱟᱹᱰᱤ ᱡᱟᱹᱥᱛᱤ ᱯᱚᱭᱥᱟ ᱴᱟᱠᱟᱢ ᱠᱟᱢᱟᱣ ᱫᱟᱲᱮᱭᱟᱜᱼᱟ᱾ ᱪᱮᱫᱟᱜ ᱥᱮ ᱢᱮᱱ ᱛᱟᱦᱮᱱ ᱠᱚ, ᱟᱢ ᱡᱟᱦᱟᱸᱢ ᱦᱩᱫᱤᱥᱟ ᱚᱱᱟ ᱜᱮᱢ ᱧᱟᱢᱟ, ᱟᱢ ᱡᱩᱫᱤ ᱵᱟᱢ ᱦᱩᱫᱤᱥᱟ ᱛᱚ ᱵᱟᱢ ᱧᱟᱢᱟ᱾ ᱢᱮᱱᱠᱷᱟᱱ ᱦᱩᱫᱤᱥ ᱢᱚᱛᱚ ᱠᱟᱛᱮ ᱫᱚ ᱵᱟᱝ, ᱦᱩᱫᱤᱥ ᱠᱟᱛᱮ ᱟᱢ ᱚᱱᱟ ᱨᱮ ᱠᱟᱹᱢᱤ ᱦᱩᱭᱩᱜ ᱛᱟᱢᱟ, ᱚᱱᱟ ᱨᱮ ᱥᱚᱢᱚᱭ ᱮᱢᱟᱣᱟᱜ ᱦᱩᱭᱩᱜ ᱛᱟᱢᱟ, ᱛᱚᱵᱮ ᱟᱹᱱᱤᱡ ᱜᱮ ᱚᱱᱟ ᱡᱤᱱᱤᱥᱮᱢ ᱧᱟᱢᱟ᱾ ᱛᱚ ᱛᱮᱦᱮᱧᱟᱜ ᱵᱷᱤᱰᱤᱭᱳ ᱨᱮᱫᱚ ᱱᱤᱭᱟᱹ ᱜᱮ ᱢᱮᱥᱮᱡᱽ ᱛᱟᱦᱮᱸ ᱠᱟᱱ ᱛᱟᱵᱚᱱᱟ᱾ ᱟᱨ ᱡᱟᱦᱟᱸᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱛᱟᱵᱚᱱ ᱠᱷᱟᱡ, ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱨ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱥᱟᱱᱟᱢ ᱦᱚᱲ ᱴᱷᱮᱱ ᱱᱮᱦᱚᱨ ᱛᱟᱦᱮᱱ ᱠᱟᱱᱟ ᱠᱤ ᱟᱥᱠᱤᱛ ᱵᱟᱹᱜᱤ ᱠᱟᱛᱮ ᱠᱟᱹᱢᱤ ᱨᱮ ᱢᱟ ᱵᱚᱱ ᱠᱩᱨᱩᱢᱩᱴᱩᱭ, ᱥᱟᱶᱛᱮ ᱟᱢᱟᱜ ᱦᱚᱲᱢᱚ ᱨᱮᱭᱟᱜ ᱦᱚᱸ ᱫᱷᱮᱭᱟᱱᱮᱢ ᱫᱚᱦᱚᱭᱟ, ᱠᱷᱩᱥᱤ ᱨᱮ ᱛᱟᱦᱮᱱ ᱢᱮ, ᱨᱟᱹᱥᱠᱟᱹ ᱨᱮ ᱛᱟᱦᱮᱱ ᱢᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫᱟ᱾ ᱢᱟ ᱮᱱᱠᱷᱟᱱ ᱢᱩᱪᱟᱹᱫ ᱡᱚᱦᱟᱨ, ᱦᱤᱨᱞᱟᱹ ᱢᱟᱨᱟᱝ ᱵᱩᱨᱩ᱾